ᱵᱚᱭᱦᱟ, ᱱᱚᱣᱟ ᱥᱚᱝᱥᱟᱨ ᱨᱮ ᱮᱲᱮ ᱨᱚᱲ ᱫᱚ ᱴᱷᱤᱠᱟ ᱥᱮ ᱵᱟᱝ? ᱪᱮᱫᱟᱜ ᱥᱮ ᱮᱱᱛᱮᱫ ᱠᱟᱹᱴᱤᱡ ᱠᱷᱚᱡ ᱜᱮ ᱟᱵᱚᱨᱮᱱ ᱜᱚ ᱟᱨ ᱵᱟᱵᱟ ᱛᱟᱠᱚ ᱪᱮᱫ ᱠᱚ ᱪᱮᱫ ᱠᱟᱜ ᱵᱚᱱᱟ, ᱵᱮᱴᱟ ᱮᱲᱮ ᱫᱚ ᱵᱟᱠᱚ ᱨᱚᱲᱟ, ᱦᱮᱸ ᱥᱮ ᱵᱟᱝ? ᱵᱟᱹᱲᱤᱡᱟᱜ ᱫᱚ ᱵᱟᱠᱚ ᱠᱟᱹᱢᱤᱭᱟ, ᱦᱚᱲ ᱫᱚ ᱵᱟᱠᱚ ᱮᱲᱮ ᱠᱚᱣᱟ, ᱦᱮᱸ ᱥᱮ ᱵᱟᱝ? ᱢᱮᱱᱠᱷᱟᱱ ᱵᱚᱭᱦᱟ, ᱤᱧ ᱢᱮᱱᱟ, ᱱᱚᱣᱟ ᱥᱚᱝᱥᱟᱨ ᱨᱮ ᱮᱲᱮ ᱨᱚᱲ ᱦᱚᱸ ᱴᱷᱤᱠ ᱜᱮᱭᱟ, ᱢᱮᱱᱠᱷᱟᱱ ᱛᱤᱱ ᱥᱚᱢᱚᱭ ᱴᱷᱤᱠᱟ, ᱚᱠᱟ ᱞᱮᱠᱟᱱ ᱡᱟᱭᱜᱟ ᱨᱮ ᱴᱷᱤᱠᱟ, ᱚᱱᱟ ᱫᱚ ᱟᱢ ᱵᱩᱡᱽ ᱴᱷᱤᱠ ᱦᱩᱭᱩᱜ ᱛᱟᱢᱟ, ᱴᱷᱤᱠ ᱜᱮᱭᱟ? ᱵᱚᱭᱦᱟ, ᱛᱚᱵᱮ ᱠᱷᱟᱱ ᱛᱤᱦᱤᱧ ᱱᱚᱣᱟ ᱵᱷᱤᱰᱤᱭᱳ ᱨᱤᱧ ᱞᱟᱹᱭ ᱵᱚᱱᱟ ᱡᱮ ᱱᱚᱣᱟ ᱥᱚᱝᱥᱟᱨ ᱨᱮ ᱟᱢ ᱛᱤᱱ ᱥᱚᱢᱚᱭ ᱮᱲᱮᱢ ᱨᱚᱲ ᱞᱮᱠᱷᱟᱱ ᱡᱩᱛᱩᱜᱼᱟ ᱟᱨ ᱛᱤᱱ ᱥᱚᱢᱚᱭ ᱮᱲᱮ ᱵᱟᱢ ᱨᱚᱲ ᱞᱮᱠᱷᱟᱱ ᱡᱩᱛᱩᱜᱼᱟ, ᱴᱷᱤᱠ ᱜᱮᱭᱟ? ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱱᱚᱣᱟ ᱢᱟᱹᱡᱷᱤ ᱦᱟᱲᱟᱢ ᱚᱯᱷᱤᱥᱤᱭᱟᱞ ᱪᱮᱱᱮᱞ ᱨᱮ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱵᱚᱱᱟ, ᱴᱷᱤᱠ ᱜᱮᱭᱟ? ᱟᱨ ᱱᱚᱣᱟ ᱠᱟᱹᱦᱱᱤ ᱟᱹᱰᱤ ᱤᱱᱴᱟᱨᱮᱥᱴᱤᱝ ᱢᱮᱱᱟᱜ ᱛᱟᱵᱚᱱᱟ᱾ ᱵᱚᱭᱦᱟ, ᱚᱱᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ, ᱟᱹᱰᱤ ᱢᱟᱨᱟᱝ ᱥᱤᱠᱷᱟᱹᱣᱱᱟᱢ ᱧᱟᱢᱟ, ᱴᱷᱤᱠ ᱜᱮᱭᱟ? ᱵᱚᱭᱦᱟ, ᱚᱱᱟ ᱠᱷᱚᱱ ᱞᱟᱦᱟᱨᱮ ᱟᱢ ᱴᱷᱮᱱ ᱠᱟᱹᱴᱤᱡ ᱢᱟᱪᱷᱟ ᱨᱤᱠᱩᱭᱮᱥᱴ ᱢᱮᱱᱟᱜ ᱛᱤᱧᱟᱹ, ᱱᱚᱣᱟ ᱵᱷᱤᱰᱤᱭᱳ ᱟᱢ ᱴᱷᱮᱱ ᱡᱟᱦᱟᱸᱭ ᱢᱟᱫᱽᱫᱷᱚᱢ ᱛᱮ ᱪᱟᱞᱟᱣ ᱛᱤᱭᱟᱹᱜ ᱟᱠᱟᱫᱼᱟ ᱟᱨ ᱱᱚᱣᱟ ᱵᱷᱤᱰᱤᱭᱳ ᱡᱩᱫᱤᱢ ᱠᱩᱥᱤᱭᱟᱜᱼᱟ ᱵᱚᱭᱦᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ, ᱴᱷᱤᱠ ᱜᱮᱭᱟ? ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫᱴᱮᱡ ᱟᱹᱰᱤ ᱢᱟᱨᱟᱝ ᱡᱚᱝᱜᱚᱞ ᱛᱟᱦᱮᱸ ᱠᱟᱱᱟ᱾ ᱟᱫᱚ ᱵᱚᱭᱦᱟ, ᱚᱱᱟ ᱡᱚᱝᱜᱚᱞ ᱨᱮᱫᱚ ᱟᱭᱢᱟ ᱞᱮᱠᱟᱱ ᱡᱟᱱᱣᱟᱨ ᱠᱚ ᱛᱟᱦᱮᱱ ᱠᱟᱱ ᱛᱟᱦᱮᱱᱟ᱾ ᱟᱫᱚ ᱵᱚᱭᱦᱟ, ᱚᱱᱟ ᱡᱚᱝᱜᱚᱞ ᱨᱮᱜᱮ ᱢᱤᱫᱴᱮᱡ ᱛᱟᱹᱨᱩᱵ ᱫᱚᱭ ᱛᱟᱦᱮᱸ ᱠᱟᱱᱟ᱾ ᱟᱫᱚ ᱵᱚᱭᱦᱟ, ᱩᱱᱤ ᱛᱟᱹᱨᱩᱵ ᱢᱤᱫ ᱫᱤᱱ ᱟᱪᱠᱟ ᱜᱮ ᱦᱩᱫᱤᱥ ᱦᱮᱡ ᱟᱫᱮᱭᱟ, ᱦᱩᱫᱤᱥ ᱦᱮᱡ ᱟᱫᱮᱭᱟ, ᱢᱮᱱᱫᱟᱭ, "ᱤᱧᱟᱹᱜ ᱦᱚᱲᱢᱚ ᱫᱚ ᱟᱹᱰᱤ ᱵᱟᱹᱲᱤᱡ ᱥᱚᱜ ᱠᱟᱱ ᱛᱤᱧᱟᱹ", ᱱᱚᱝᱠᱟ ᱦᱩᱫᱤᱥ ᱦᱮᱡ ᱟᱫᱮᱭᱟ᱾ ᱟᱫᱚ ᱵᱚᱭᱦᱟ, ᱱᱚᱝᱠᱟ ᱦᱩᱫᱤᱥ ᱦᱮᱡ ᱟᱫᱮ ᱠᱷᱟᱡ ᱩᱱᱤ ᱛᱟᱹᱨᱩᱵ ᱮ ᱢᱮᱱᱫᱟ, "ᱚᱠᱚᱭᱤᱧ ᱠᱩᱞᱤ ᱠᱚᱣᱟ ᱡᱮ ᱤᱧᱟᱹᱜ ᱦᱚᱲᱢᱚ ᱫᱚ ᱛᱤᱱᱟᱹᱜ ᱵᱟᱹᱲᱤᱡ ᱥᱚᱜ ᱠᱟᱱ ᱛᱤᱧᱟᱹ?" ᱟᱫᱚ ᱵᱚᱭᱦᱟ, ᱩᱱᱤ ᱛᱟᱹᱨᱩᱵ ᱫᱚ ᱚᱱᱟ ᱡᱚᱝᱜᱚᱞ ᱨᱮᱜᱮ ᱢᱤᱫᱴᱮᱡ ᱜᱟᱹᱬᱤ ᱥᱮᱸᱫᱽᱨᱟ ᱧᱟᱢ ᱠᱮᱫᱮᱭᱟ᱾ ᱜᱟᱹᱬᱤ ᱥᱮᱸᱫᱽᱨᱟ ᱧᱟᱢ ᱠᱮᱫᱮᱭᱟ ᱟᱨᱮ ᱢᱮᱛᱟᱭ ᱠᱟᱱᱟ, "ᱵᱮᱴᱟ, ᱦᱮᱡ ᱞᱮᱱ ᱢᱮᱥᱮ᱾" ᱟᱫᱚ ᱵᱚᱭᱦᱟ, ᱱᱚᱝᱠᱟᱭ ᱦᱚᱦᱚᱣᱟᱫᱮ ᱠᱷᱟᱡ ᱩᱱᱤ ᱜᱟᱹᱬᱤ ᱫᱚ ᱢᱚᱱᱮ ᱢᱚᱱᱮᱛᱮᱭ ᱜᱩᱱᱟᱹᱱᱚᱜ ᱠᱟᱱᱟ, "ᱥᱟᱞᱟ, ᱱᱩᱭ ᱛᱟᱹᱨᱩᱵ ᱫᱚᱭ ᱪᱤᱠᱟᱹᱭᱤᱧᱟᱹ ᱛᱮᱦᱮᱧ ᱫᱚ?" ᱟᱫᱚ ᱵᱚᱭᱦᱟ, ᱵᱚᱛᱚᱨ ᱵᱚᱛᱚᱨ ᱛᱮ ᱩᱱᱤ ᱛᱟᱹᱨᱩᱵ ᱴᱷᱮᱱᱮ ᱪᱟᱞᱟᱣ ᱥᱩᱨ ᱮᱱᱟ᱾ ᱟᱫᱚ ᱵᱚᱭᱦᱟ, ᱪᱟᱞᱟᱣ ᱥᱩᱨ ᱠᱟᱛᱮ ᱩᱱ ᱥᱚᱢᱚᱭ ᱩᱱᱤ ᱜᱟᱹᱬᱤ ᱩᱱᱤ ᱛᱟᱹᱨᱩᱵ ᱮ ᱢᱮᱛᱟᱭ ᱠᱟᱱᱟ, "ᱥᱟᱦᱮᱵ, ᱢᱟ ᱞᱟᱹᱭ ᱢᱮ, ᱪᱮᱫᱟᱜ ᱮᱢ ᱦᱚᱦᱚᱣᱟᱫᱤᱧᱟ?" ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱛᱟᱹᱨᱩᱵ ᱫᱚ ᱩᱱᱤ ᱜᱟᱹᱬᱤᱭ ᱢᱮᱛᱟᱭ ᱠᱟᱱᱟ, "ᱵᱮᱴᱟ, ᱢᱟᱥᱮ ᱞᱟᱹᱭ ᱛᱟᱞᱟᱝ ᱢᱮ, ᱤᱧᱟᱹᱜ ᱦᱚᱲᱢᱚ ᱫᱚ ᱪᱮᱫ ᱞᱮᱠᱟ ᱥᱚᱜ ᱠᱟᱱᱟ?" ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ ᱩᱱ ᱥᱚᱢᱚᱭ ᱩᱱᱤ ᱜᱟᱹᱬᱤ ᱢᱚᱱᱮ ᱢᱚᱱᱮᱛᱮ ᱜᱩᱱᱟᱹᱱᱚᱜ ᱠᱟᱱᱟ, "ᱥᱟᱞᱟ, ᱱᱩᱭ ᱛᱟᱹᱨᱩᱵ ᱫᱚ ᱪᱮᱫ ᱤᱧ ᱞᱟᱹᱭ ᱟᱭᱟ? ᱥᱟᱹᱨᱤᱭᱟᱜ ᱤᱧ ᱞᱟᱹᱭᱟᱭ ᱠᱷᱟᱱ ᱢᱟ ᱯᱟᱥᱮᱡ ᱨᱟᱜᱟᱜ, ᱟᱨ ᱮᱲᱮᱭᱟᱜ ᱤᱧ ᱞᱟᱹᱭᱟᱭ ᱠᱷᱟᱱ ᱯᱟᱥᱮᱡ ᱮ ᱨᱟᱸᱜᱟᱜ, ᱟᱨ ᱡᱟᱦᱟᱸ ᱞᱮᱠᱟᱭ ᱨᱟᱸᱜᱟᱣᱱᱟ ᱛᱚᱵᱮ ᱠᱷᱟᱱ ᱪᱤᱠᱟᱹᱭᱤᱧᱟᱹᱭ ᱡᱟᱦᱟᱱ ᱴᱷᱤᱠᱟᱹᱱ ᱵᱟᱹᱱᱩᱜᱼᱟ᱾ ᱛᱚᱵᱮ ᱵᱚᱭᱦᱟ, ᱩᱱᱤ ᱜᱟᱹᱬᱤ ᱫᱚ ᱟᱹᱰᱤ ᱦᱩᱫᱤᱥ ᱨᱮ ᱯᱟᱲᱟᱣᱱᱟ, ᱢᱮᱱᱫᱟᱭ, "ᱪᱮᱫ ᱤᱧ ᱞᱟᱹᱭᱟ, ᱪᱮᱫ ᱤᱧ ᱞᱟᱹᱭᱟ?" ᱟᱫᱚ ᱵᱚᱭᱦᱟ, ᱩᱱᱤ ᱜᱟᱹᱬᱤᱭ ᱢᱮᱱᱫᱟ, "ᱴᱷᱤᱠ ᱜᱮᱭᱟ, ᱡᱟᱦᱟᱱᱟᱜ ᱜᱮ ᱦᱩᱭᱩᱜ, ᱢᱮᱱᱠᱷᱟᱱ ᱥᱟᱹᱨᱤ ᱠᱟᱛᱷᱟ ᱫᱚ ᱵᱟᱹᱧ ᱞᱟᱹᱭᱟ᱾" ᱟᱫᱚᱭ ᱢᱮᱛᱟᱭ ᱠᱟᱱᱟ, "ᱥᱟᱦᱮᱵᱽ, ᱟᱢᱟᱜ ᱦᱚᱲᱢᱚ ᱫᱚ ᱟᱹᱰᱤ ᱢᱚᱡᱽ ᱥᱚᱜ ᱠᱟᱱᱟ, ᱟᱹᱰᱤ ᱢᱚᱡᱽ᱾ ᱱᱤᱭᱟᱹ ᱟᱰᱮᱯᱟᱥᱮ ᱨᱮ ᱡᱟᱦᱟᱸᱭ ᱜᱮ ᱢᱮᱱᱟᱜ ᱠᱚᱣᱟ ᱵᱟᱝ, ᱟᱢᱟᱜ ᱥᱚ ᱛᱮ ᱟᱹᱰᱤ ᱨᱟᱹᱥᱠᱟᱹ ᱠᱚ ᱵᱩᱡᱷᱟᱹᱣ ᱮᱫᱟ, ᱟᱹᱰᱤ ᱠᱷᱩᱥᱤ ᱠᱚ ᱟᱹᱭᱠᱟᱹᱣ ᱮᱫᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ, ᱩᱱ ᱥᱚᱢᱚᱭ ᱩᱱᱤ ᱛᱟᱹᱨᱩᱵ ᱫᱚ ᱢᱚᱱᱮ ᱢᱚᱱᱮ ᱛᱮᱭ ᱢᱮᱱᱫᱟ, "ᱥᱟᱞᱟ, ᱤᱧᱟᱹᱜ ᱢᱟᱡᱟ ᱜᱮᱢ ᱩᱰᱟᱹᱣᱟ, ᱤᱧᱮᱢ ᱞᱟᱸᱫᱟᱣᱤᱧᱟᱹ?" ᱟᱫᱚ ᱵᱚᱭᱦᱟ, ᱩᱱᱤ ᱛᱟᱹᱨᱩᱵ ᱫᱚ ᱩᱱᱤ ᱜᱟᱹᱬᱤᱭ ᱥᱟᱵ ᱠᱮᱫᱮᱭᱟ, ᱥᱟᱵ ᱠᱮᱫᱮᱭᱟᱭ ᱟᱨ ᱠᱟᱡᱟᱠ ᱮ ᱛᱟᱣᱟᱜ ᱠᱮᱫᱮᱭᱟ, ᱠᱟᱡᱟᱠ ᱮ ᱛᱟᱣᱟᱜ ᱠᱮᱫᱮᱭᱟ, ᱛᱟᱣᱟᱜ ᱛᱟᱣᱟᱜ ᱛᱮ ᱛᱟᱣᱟᱜ ᱜᱚᱡ ᱠᱮᱫᱮᱭᱟ᱾ ᱛᱚᱵᱮ ᱵᱚᱭᱦᱟ, ᱚᱱᱟ ᱵᱟᱜᱟᱞ ᱨᱮᱜᱮ ᱢᱤᱫᱴᱮᱡ ᱦᱟᱹᱨᱤᱱ ᱫᱚᱭ ᱠᱚᱭᱚᱜ ᱟᱠᱟᱫ ᱠᱤᱱ ᱛᱟᱦᱮᱱᱟ ᱟᱨ ᱩᱱᱠᱤᱱ ᱫᱚ ᱮᱦᱚᱵ ᱠᱷᱚᱱ ᱢᱩᱪᱟᱹᱫ ᱫᱷᱟᱹᱵᱤᱡ ᱮ ᱧᱮᱞ ᱠᱮᱫ ᱠᱤᱱᱟ᱾ ᱟᱫᱚ ᱵᱚᱭᱦᱟ, ᱦᱟᱹᱨᱤᱱ ᱦᱚᱸ ᱵᱚᱛᱚᱨ ᱛᱮᱭ ᱫᱟᱹᱲᱮᱫ ᱠᱟᱱ ᱛᱟᱦᱮᱱᱟ᱾ ᱟᱫᱚ ᱵᱚᱭᱦᱟ, ᱫᱟᱹᱲᱮᱫ ᱛᱟᱦᱮᱱᱟᱭ, ᱩᱱ ᱥᱚᱢᱚᱭ ᱜᱮ ᱟᱪᱠᱟ ᱜᱮ ᱩᱱᱤ ᱛᱟᱹᱨᱩᱵ ᱫᱚ ᱦᱟᱹᱨᱤᱱᱮ ᱧᱮᱞ ᱧᱟᱢ ᱠᱮᱫᱮᱭᱟ᱾ ᱟᱫᱚᱭ ᱧᱮᱞ ᱧᱟᱢ ᱠᱮᱫᱮ ᱠᱷᱟᱡ ᱩᱱ ᱥᱚᱢᱚᱭᱮ ᱢᱮᱛᱟᱭ ᱠᱟᱱᱟ, "ᱵᱮᱴᱟ, ᱚᱠᱟᱛᱮᱢ ᱫᱟᱹᱲ ᱫᱟ? ᱦᱤᱡᱩᱜ ᱢᱮ, ᱦᱤᱡᱩᱜ ᱢᱮ, ᱦᱤᱡᱩᱜ ᱢᱮ᱾" ᱟᱫᱚ ᱵᱚᱭᱦᱟ, ᱱᱚᱝᱠᱟᱭ ᱦᱚᱦᱚᱣᱟᱫᱮ ᱠᱷᱟᱡ ᱪᱤᱠᱟᱹᱭᱟᱭ, ᱩᱱᱤ ᱦᱟᱹᱨᱤᱱ ᱦᱚᱸ ᱵᱟᱭ ᱫᱟᱹᱲ ᱫᱟᱲᱮᱭᱟᱫᱟ᱾ ᱟᱨ ᱩᱱᱤ ᱛᱟᱹᱨᱩᱵ ᱴᱷᱮᱱᱮ ᱦᱮᱡ ᱥᱩᱨ ᱮᱱᱟ᱾ ᱟᱫᱚ ᱵᱚᱭᱦᱟᱭ ᱦᱮᱡ ᱥᱩᱨ ᱮᱱ ᱠᱷᱟᱱ ᱩᱱ ᱥᱚᱢᱚᱭ ᱩᱱᱤ ᱛᱟᱹᱨᱩᱵ ᱩᱱᱤ ᱦᱟᱹᱨᱤᱱᱮ ᱢᱮᱛᱟᱭ ᱠᱟᱱᱟ, "ᱵᱮᱴᱟ, ᱢᱟᱥᱮ ᱞᱟᱹᱭ ᱛᱟᱞᱟᱝ ᱢᱮ, ᱤᱧᱟᱹᱜ ᱦᱚᱲᱢᱚ ᱫᱚ ᱚᱠᱟ ᱞᱮᱠᱟ ᱥᱚᱜ ᱠᱟᱱ ᱛᱤᱧᱟᱹ?" ᱟᱫᱚ ᱵᱚᱭᱦᱟ, ᱱᱚᱝᱠᱟᱭ ᱠᱩᱞᱤ ᱠᱮᱫᱮ ᱠᱷᱟᱡ ᱩᱱ ᱥᱚᱢᱚᱭ ᱩᱱᱤ ᱦᱟᱹᱨᱤᱱ ᱢᱚᱱᱮ ᱢᱚᱱᱮ ᱛᱮ ᱜᱩᱱᱟᱹᱱᱚᱜ ᱠᱟᱱᱟ, "ᱥᱟᱞᱟ, ᱱᱩᱭ ᱛᱟᱹᱨᱩᱵ ᱫᱚ ᱪᱮᱫ ᱤᱧ ᱞᱟᱹᱭ ᱟᱭᱟ? ᱥᱟᱹᱨᱤᱭᱟᱜ ᱤᱧ ᱞᱟᱹᱭ ᱟᱭᱟ ᱥᱮ ᱮᱲᱮᱭᱟᱜ ᱤᱧ ᱞᱟᱹᱭ ᱟᱭᱟ? ᱟᱨ ᱡᱟᱦᱟᱸ ᱞᱮᱠᱟᱭ ᱨᱟᱸᱜᱟᱣ ᱞᱮᱱᱠᱷᱟᱱ ᱪᱮᱫ ᱴᱷᱤᱠᱟᱹᱱ ᱢᱮᱱᱟᱜᱼᱟ? ᱯᱟᱥᱮᱡ ᱮ ᱥᱟᱵ ᱠᱮᱫᱮ ᱤᱧ ᱦᱚᱸ ᱟᱨᱮ ᱛᱟᱣᱟᱜ ᱜᱚᱡᱮᱧ᱾" ᱟᱫᱚ ᱵᱚᱭᱦᱟ, ᱩᱱᱤ ᱦᱟᱹᱨᱤᱱ ᱫᱚ ᱟᱹᱰᱤ ᱦᱩᱫᱤᱥ ᱨᱮ ᱯᱟᱲᱟᱣ ᱮᱱᱟ᱾ ᱢᱮᱱᱫᱟᱭ, "ᱵᱟᱝ ᱫᱚ ᱥᱟᱹᱨᱤᱭᱟᱜ ᱤᱧ ᱞᱟᱹᱭᱟᱭ, ᱵᱟᱝ ᱫᱚ ᱮᱲᱮᱭᱟᱜ ᱤᱧ ᱞᱟᱹᱭᱟᱭ᱾" ᱟᱫᱚ ᱵᱚᱭᱦᱟ, ᱩᱱ ᱥᱚᱢᱚᱭ ᱩᱱᱤ ᱦᱟᱹᱨᱤᱱ ᱮᱠᱟᱞ ᱦᱤᱢᱢᱚᱛ ᱠᱟᱛᱮ ᱩᱱᱤ ᱛᱟᱹᱨᱩᱵ ᱥᱟᱢᱟᱝ ᱨᱮ ᱥᱟᱹᱨᱤ ᱠᱟᱛᱷᱟᱭ ᱞᱟᱹᱭ ᱟᱫᱮᱭᱟ᱾ ᱢᱮᱛᱟᱭ ᱠᱟᱱᱟᱭ, "ᱥᱟᱦᱮᱵᱽ, ᱟᱢ ᱫᱚ ᱟᱹᱰᱤ ᱵᱟᱹᱲᱤᱡ ᱮᱢ ᱥᱚᱜ ᱠᱟᱱᱟ, ᱟᱹᱰᱤ ᱵᱟᱹᱲᱤᱡ᱾ ᱩᱱᱟᱹᱜ ᱵᱟᱹᱲᱤᱡ ᱮᱢ ᱥᱚᱜ ᱠᱟᱱᱟ ᱡᱮ ᱱᱤᱭᱟᱹ ᱟᱰᱮ ᱯᱟᱥᱮ ᱫᱚ ᱚᱠᱚᱭ ᱦᱚᱸ ᱵᱟᱠᱚ ᱛᱟᱦᱮᱸ ᱫᱟᱲᱮᱭᱟᱜᱼᱟ, ᱩᱱᱟᱹᱜ ᱵᱟᱹᱲᱤᱡ ᱮᱢ ᱥᱚᱜ ᱠᱟᱱᱟ᱾" ᱟᱫᱚ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱛᱟᱹᱨᱩᱵ ᱢᱟ ᱠᱟᱡᱟᱠ ᱮ ᱨᱟᱸᱜᱟᱣᱮᱱ, ᱠᱟᱡᱟᱠ ᱮ ᱨᱟᱸᱜᱟᱣᱱᱟ ᱟᱨ ᱨᱟᱸᱜᱟᱣ ᱛᱮ ᱩᱱᱤ ᱦᱟᱹᱨᱤᱱᱮ ᱥᱟᱵ ᱠᱮᱫᱮᱭᱟ ᱟᱨ ᱥᱟᱵ ᱠᱟᱛᱮ ᱠᱟᱡᱟᱠ ᱮ ᱛᱟᱣᱟᱜ ᱠᱮᱫᱮᱭᱟ, ᱠᱟᱡᱟᱠ ᱮ ᱛᱟᱣᱟᱜ ᱠᱮᱫᱮᱭᱟ, ᱛᱟᱣᱟᱜ ᱛᱟᱣᱟᱜ ᱛᱮ ᱛᱟᱣᱟᱜ ᱜᱚᱡ ᱠᱮᱫᱮᱭᱟ᱾ ᱟᱨ ᱛᱟᱣᱟᱜ ᱜᱚᱡ ᱠᱟᱛᱮ ᱚᱸᱰᱮ ᱜᱮᱭ ᱵᱟᱹᱜᱤ ᱦᱚᱴᱚ ᱟᱫᱮᱭᱟ ᱟᱨ ᱟᱡ ᱫᱚ ᱡᱚᱝᱜᱚᱞ ᱥᱮᱫ ᱮ ᱪᱟᱞᱟᱣ ᱮᱱᱟ᱾ ᱟᱫᱚ ᱵᱚᱭᱦᱟᱭ ᱪᱟᱞᱟᱜ ᱠᱟᱱᱟᱭ, ᱪᱟᱞᱟᱜ ᱠᱟᱱᱟᱭ, ᱦᱚᱨ ᱥᱮᱫ ᱨᱮ ᱢᱤᱫᱴᱮᱡ ᱛᱩᱭᱩᱭ ᱧᱟᱢ ᱠᱮᱫᱮᱭᱟ᱾ ᱟᱫᱚ ᱵᱚᱭᱦᱟ ᱛᱩᱭᱩᱭ ᱧᱟᱢ ᱠᱮᱫᱮ ᱠᱷᱟᱡ ᱩᱱ ᱥᱚᱢᱚᱭ ᱩᱱᱤ ᱛᱟᱹᱨᱩᱵ ᱫᱚ ᱩᱱᱤ ᱛᱩᱭᱩᱭ ᱢᱮᱛᱟᱭ ᱠᱟᱱᱟ, "ᱵᱮᱴᱟ, ᱢᱤᱫᱴᱮᱡ ᱠᱟᱛᱷᱟᱧ ᱠᱩᱞᱤ ᱢᱮᱭᱟ, ᱞᱟᱹᱭᱟᱹᱧᱟᱢ?" ᱟᱫᱚ ᱵᱚᱭᱦᱟ ᱩᱱ ᱥᱚᱢᱚᱭ ᱩᱱᱤ ᱛᱩᱭᱩᱭ ᱢᱮᱱᱫᱟ, "ᱴᱷᱤᱠ ᱜᱮᱭᱟ, ᱢᱟ ᱠᱩᱞᱤᱭᱤᱧ ᱢᱮ, ᱞᱟᱹᱭᱟᱢᱟ᱾" ᱟᱫᱚ ᱵᱚᱭᱦᱟ ᱩᱱ ᱥᱚᱢᱚᱭ ᱩᱱᱤ ᱛᱟᱹᱨᱩᱵ ᱩᱱᱤ ᱛᱩᱭᱩᱭ ᱢᱮᱛᱟᱭ ᱠᱟᱱᱟ, "ᱵᱮᱴᱟ, ᱢᱟᱥᱮ ᱞᱟᱹᱭ ᱢᱮ, ᱤᱧ ᱫᱚ ᱚᱠᱟ ᱞᱮᱠᱟᱧ ᱥᱚᱜ ᱠᱟᱱᱟ?" ᱟᱫᱚ ᱵᱚᱭᱦᱟ ᱱᱚᱝᱠᱟᱭ ᱠᱩᱞᱤ ᱠᱮᱫᱮ ᱠᱷᱟᱡ ᱩᱱ ᱥᱚᱢᱚᱭ ᱩᱱᱤ ᱛᱩᱭᱩ ᱢᱚᱱᱮ ᱢᱚᱱᱮᱛᱮ ᱜᱩᱱᱟᱹᱱᱚᱜ ᱠᱟᱱᱟ, "ᱥᱟᱞᱟ, ᱱᱩᱭ ᱛᱟᱹᱨᱩᱵ ᱫᱚ ᱪᱮᱫ ᱤᱧ ᱞᱟᱹᱭ ᱟᱭᱟ?" ᱵᱚᱭᱦᱟ, ᱟᱫᱚ ᱵᱚᱱ ᱵᱟᱰᱟᱭ ᱜᱮᱭᱟ, ᱛᱩᱭᱩ ᱫᱚ ᱟᱹᱰᱤ ᱦᱩᱥᱤᱭᱟᱹᱨ ᱟᱠᱚ, ᱟᱹᱰᱤ ᱪᱟᱞᱟᱠ ᱜᱮᱭᱟ ᱠᱚ, ᱦᱮᱸ ᱥᱮ ᱵᱟᱝ? ᱟᱫᱚ ᱵᱚᱭᱦᱟ, ᱩᱱ ᱥᱚᱢᱚᱭ ᱩᱱᱤ ᱛᱩᱭᱩ ᱩᱱᱤ ᱛᱟᱹᱨᱩᱵ ᱮ ᱞᱟᱹᱭᱟᱭ ᱠᱟᱱᱟ, "ᱥᱟᱦᱮᱵᱽ, ᱪᱮᱫ ᱤᱧ ᱞᱟᱹᱭ ᱟᱢᱟ, ᱦᱚᱞᱟ ᱢᱟᱫᱷᱮᱨ ᱠᱷᱚᱱ ᱤᱧ ᱫᱚ ᱢᱟᱸᱫᱟ ᱧᱟᱢ ᱟᱠᱟᱫᱤᱧᱟᱹ, ᱪᱮᱫ ᱜᱮ ᱵᱟᱹᱧ ᱵᱩᱡᱽ ᱫᱟᱲᱮᱭᱟᱜ ᱠᱟᱱᱟ, ᱟᱢ ᱚᱠᱟ ᱞᱮᱠᱟᱢ ᱥᱚᱜ ᱠᱟᱱᱟ ᱵᱟᱹᱧ ᱞᱟᱹᱭ ᱫᱟᱲᱮ ᱠᱮᱭᱟ, ᱵᱟᱝ ᱫᱚ ᱢᱚᱡᱮᱢ ᱥᱚᱜ ᱠᱟᱱ, ᱵᱟᱝ ᱫᱚ ᱵᱟᱹᱲᱤᱡ ᱮᱢ ᱥᱚᱜ ᱠᱟᱱ, ᱵᱟᱹᱧ ᱞᱟᱹᱭ ᱫᱟᱲᱮ ᱠᱮᱭᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱛᱟᱹᱨᱩᱵ ᱮ ᱢᱮᱱᱫᱟ, "ᱴᱷᱤᱠ ᱜᱮᱭᱟ ᱛᱚᱵᱮ ᱵᱮᱴᱟ, ᱫᱩ ᱟᱢ ᱦᱚᱸ ᱚᱠᱟᱛᱮᱢ ᱪᱟᱞᱟᱜ ᱠᱟᱱᱟ ᱪᱟᱞᱟᱜ ᱢᱮ, ᱟᱨ ᱤᱧ ᱦᱚᱸᱧ ᱪᱟᱞᱟᱣ ᱞᱮᱱ ᱜᱮ᱾" ᱵᱚᱭᱦᱟ, ᱩᱱᱤ ᱛᱟᱹᱨᱩᱵ ᱫᱚ ᱟᱹᱰᱤ ᱵᱟᱹᱲᱤᱡ ᱮ ᱥᱚᱜ ᱠᱟᱱ ᱛᱟᱦᱮᱱᱟ, ᱢᱮᱱᱠᱷᱟᱱ ᱩᱱᱤ ᱛᱩᱭᱩ ᱫᱚ ᱥᱟᱹᱨᱤ ᱠᱟᱛᱷᱟ ᱫᱚ ᱵᱟᱭ ᱞᱟᱹᱭ ᱟᱫᱮᱭᱟ᱾ ᱪᱮᱫᱟᱜ ᱥᱮ ᱮᱱᱛᱮ ᱟᱨ ᱵᱟᱝᱠᱷᱟᱱ ᱩᱱᱤ ᱦᱚᱸ ᱟᱹᱰᱤ ᱢᱟᱨᱟᱝ ᱢᱩᱥᱤᱵᱚᱛ ᱨᱮ ᱯᱷᱟᱸᱥᱟᱣ ᱠᱚᱜᱼᱟ, ᱦᱩᱭ ᱫᱟᱲᱮ ᱠᱚᱜᱼᱟ ᱜᱟᱹᱲᱤ ᱟᱨ ᱦᱟᱹᱨᱤᱱ ᱞᱮᱠᱟᱭ ᱛᱟᱣᱟᱜ ᱜᱚᱡ ᱠᱮᱭᱟ, ᱦᱮᱸ ᱥᱮ ᱵᱟᱝ? ᱢᱮᱱᱠᱷᱟᱱ ᱵᱚᱭᱦᱟ, ᱩᱱᱤ ᱛᱩᱭᱩ ᱫᱚ ᱟᱹᱰᱤ ᱦᱩᱥᱤᱭᱟᱹᱨ ᱮ ᱛᱟᱦᱮᱸ ᱠᱟᱱᱟ, ᱚᱱᱟᱛᱮ ᱥᱟᱹᱨᱤ ᱠᱟᱛᱷᱟ ᱫᱚ ᱵᱟᱭ ᱞᱟᱹᱭ ᱟᱫᱮᱭᱟ ᱟᱨ ᱩᱱᱤ ᱛᱟᱹᱨᱩᱵ ᱴᱷᱮᱱ ᱠᱷᱚᱱᱮ ᱵᱟᱧᱪᱟᱣ ᱮᱱᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱮᱲᱮ ᱨᱚᱲ ᱴᱷᱤᱠ ᱜᱮᱭᱟ, ᱢᱮᱱᱠᱷᱟᱱ ᱵᱚᱭᱦᱟ, ᱛᱤᱱ ᱥᱚᱢᱚᱭ ᱴᱷᱤᱠᱟ, ᱚᱠᱟ ᱞᱮᱠᱟᱱ ᱡᱟᱭᱜᱟ ᱨᱮ ᱴᱷᱤᱠᱟ, ᱚᱱᱟ ᱫᱚ ᱟᱢ ᱵᱩᱡᱽ ᱴᱷᱤᱠ ᱦᱩᱭᱩᱜ ᱛᱟᱢᱟ, ᱦᱮᱸ ᱥᱮ ᱵᱟᱝ? ᱵᱚᱭᱦᱟ, ᱡᱩᱫᱤ ᱮᱲᱮ ᱨᱚᱲ ᱠᱟᱛᱮ ᱢᱤᱫ ᱦᱚᱲᱟᱜ ᱡᱤᱱᱫᱮᱜᱤ ᱵᱟᱧᱪᱟᱜ ᱠᱟᱱᱟ ᱥᱮ ᱟᱢᱟᱜ ᱡᱤᱱᱫᱮᱜᱤ ᱵᱟᱧᱪᱟᱜ ᱠᱟᱱᱟ, ᱵᱚᱭᱦᱟ, ᱛᱚᱵᱮ ᱠᱷᱟᱱ ᱱᱤᱦᱟᱹᱛ ᱨᱚᱲ ᱢᱮ, ᱴᱷᱤᱠ ᱜᱮᱭᱟ? ᱢᱮᱱᱠᱷᱟᱱ ᱵᱚᱭᱦᱟ, ᱚᱠᱟ ᱞᱮᱠᱟᱱ ᱡᱟᱭᱜᱟ ᱨᱮ ᱮᱲᱮᱢ ᱨᱚᱲ ᱞᱮᱠᱷᱟᱱ ᱡᱩᱛᱩᱜᱼᱟ ᱥᱮ ᱛᱤᱱ ᱥᱚᱢᱚᱭ ᱮᱲᱮᱢ ᱨᱚᱲ ᱞᱮᱠᱷᱟᱱ ᱡᱩᱛᱩᱜᱼᱟ, ᱱᱚᱣᱟ ᱫᱚ ᱟᱢ ᱵᱩᱡᱽ ᱴᱷᱤᱠ ᱦᱩᱭᱩᱜ ᱛᱟᱢᱟ, ᱴᱷᱤᱠ ᱜᱮᱭᱟ? ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱮᱠᱟᱞ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾